ᱵᱚᱠᱚᱧᱟᱜ ᱱᱟᱣᱟ ᱜᱟᱹᱰᱤ ᱠᱟᱱᱟ ᱱᱟᱦᱟᱜ ᱛᱟᱵᱚᱱ, ᱨᱚᱧᱡᱤᱛ ᱵᱚᱠᱚᱧᱟᱜ᱾ ᱟᱨ ᱱᱚᱣᱟ ᱜᱟᱹᱰᱤ ᱫᱚ ᱱᱟᱦᱟᱜ ᱱᱟᱹᱭᱦᱟᱹᱨ ᱨᱮᱠᱚ ᱮᱢᱟᱫ ᱫᱮᱭᱟ ᱛᱟᱵᱚᱱ ᱜᱤᱯᱷᱴ ᱱᱟᱦᱟᱜ᱾ ᱟᱨ ᱱᱮᱛᱟᱨ ᱢᱟ ᱟᱹᱰᱤ ᱦᱮᱱᱰᱥᱚᱢ ᱜᱮ ᱧᱮᱞᱮᱫ ᱢᱮ ᱫᱚ, ᱦᱮᱸ? ᱯᱩᱨᱟᱹᱢ ᱦᱤᱨᱳ ᱧᱚᱜ ᱮᱱᱟ ᱵᱟᱪᱮ? ᱟᱨ ᱪᱮᱫ ᱞᱮᱠᱟ ᱵᱩᱡᱷᱟᱹᱣᱮᱫᱼᱟ ᱱᱚᱣᱟ ᱫᱷᱟᱣ ᱴᱟᱴᱟ ᱢᱳᱴᱚᱨᱥ ᱴᱤᱢ ᱨᱮ ᱥᱟᱭᱤᱱ ᱮᱜᱼᱟᱢ ᱡᱚᱠᱷᱚᱱ, ᱪᱮᱫ ᱞᱮᱠᱟ ᱟᱢᱟᱜ ᱢᱚᱱᱮ ᱨᱮ ᱪᱮᱫ ᱞᱮᱠᱟ? ᱤᱛᱩᱫ ᱥᱤᱸᱫᱩᱨ ᱨᱮ ᱛᱤᱥᱮᱢ ᱱᱮᱣᱛᱟᱧ ᱠᱟᱱᱟ? ᱤᱧ ᱜᱮ ᱱᱟᱦᱟᱜ ᱪᱮᱫ ᱜᱤᱯᱷᱴ ᱤᱧ ᱮᱢᱟᱢᱟ? ᱵᱟᱨᱭᱟ ᱰᱟᱹᱝᱨᱤ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱡᱟᱣ ᱥᱮᱨᱢᱟ ᱞᱮᱠᱟ ᱜᱮ ᱛᱟᱵᱚᱱ ᱱᱮᱥ ᱦᱚᱸ ᱱᱟᱜ ᱢᱮᱱᱫᱚ ᱴᱟᱴᱟ ᱢᱳᱴᱚᱨᱥ ᱴᱮᱞᱠᱳ ᱯᱷᱩᱴᱵᱚᱞ ᱜᱨᱟᱣᱩᱱᱰ ᱱᱟᱜ ᱯᱨᱮᱠᱴᱤᱥ ᱮᱴᱮᱱᱰ ᱦᱩᱭ ᱟᱠᱟᱱᱟ ᱛᱟᱵᱚᱱ᱾ ᱛᱮᱦᱮᱧ ᱫᱚ ᱱᱟᱜ ᱢᱮ 2 ᱛᱟᱹᱨᱤᱠᱷ ᱠᱟᱱᱟ, ᱟᱨ ᱦᱚᱞᱟ ᱠᱷᱚᱱᱟᱜ ᱱᱟᱜ ᱛᱟᱵᱚᱱ ᱯᱨᱮᱠᱴᱤᱥ ᱫᱚ ᱮᱴᱮᱱᱰ ᱦᱩᱭ ᱟᱠᱟᱱᱟ 1 ᱛᱟᱹᱨᱤᱠᱷ ᱠᱷᱚᱱᱟᱜ ᱱᱟᱜ᱾ ᱟᱨ ᱠᱚᱲᱟ ᱠᱚ ᱱᱤᱛᱚᱜ ᱯᱨᱮᱠᱴᱤᱥ ᱵᱟᱲᱟ ᱠᱟᱛᱮ ᱡᱚᱛᱚ ᱠᱚ ᱩᱴᱷᱟᱹᱣ ᱪᱟᱵᱟ ᱜᱚᱫ ᱟᱠᱟᱱᱟ᱾ ᱠᱤᱪᱷᱩ ᱜᱟᱱ ᱠᱚᱲᱟ ᱱᱟᱜ ᱞᱮ ᱥᱟᱨᱮᱡ ᱟᱠᱟᱱᱟ, ᱵᱟᱨ ᱯᱮ ᱦᱚᱲ ᱠᱚᱲᱟ᱾ ᱟᱨ ᱟᱞᱮ ᱦᱚᱸ ᱱᱟᱜ ᱱᱤᱛᱚᱜ ᱱᱟᱜ ᱯᱷᱨᱮᱥ ᱵᱟᱲᱟ ᱠᱟᱛᱮ ᱱᱟᱜ ᱞᱮ ᱚᱰᱚᱠᱚᱜᱼᱟ ᱛᱟᱵᱚᱱ ᱵᱟᱹᱭ ᱵᱟᱹᱭ ᱛᱮ᱾ ᱴᱟᱭᱤᱢ ᱫᱚ ᱱᱟᱜ 9:30, 10 ᱵᱟᱡᱮ ᱛᱟᱵᱚᱱ᱾ ᱟᱨ ᱥᱤᱛᱩᱝ ᱦᱚᱸ ᱠᱚᱰᱨᱟ ᱜᱮ ᱥᱤᱛᱩᱝ ᱠᱟᱱᱟ, ᱯᱨᱮᱠᱴᱤᱥ ᱠᱚᱦᱚᱸ ᱯᱩᱨᱟᱹ ᱦᱟᱨᱰ ᱜᱮ ᱵᱩᱡᱷᱟᱹᱜ ᱠᱟᱱᱟ᱾ ᱟᱫᱚ ᱯᱨᱮᱠᱴᱤᱥ ᱠᱚᱫᱚ ᱩᱱᱟᱹᱜ ᱦᱟᱨᱰ ᱠᱚᱫᱚ ᱛᱮᱦᱮᱧ ᱫᱚ ᱵᱟᱝ ᱦᱩᱭ ᱞᱮᱱᱟ, ᱮᱥᱮ ᱱᱚᱨᱢᱟᱞ ᱦᱟᱞᱠᱟ ᱯᱷᱟᱞᱠᱟ ᱫᱷᱟᱨᱟ ᱜᱮ ᱱᱟᱜ᱾ ᱟᱨ ᱜᱟᱯᱟ ᱱᱟᱜ ᱢᱮᱪ ᱫᱚᱦᱚ ᱟᱠᱟᱱᱟ᱾ ᱟᱨ ᱤᱧ ᱦᱚᱸ ᱛᱟᱵᱚᱱ ᱦᱮᱡ ᱠᱟᱛᱮ ᱦᱚᱞᱟ ᱠᱷᱚᱱᱟᱜ ᱜᱮ ᱯᱨᱮᱠᱴᱤᱥ ᱤᱧ ᱮᱴᱮᱱᱰ ᱟᱠᱟᱫ᱾ ᱟᱫᱚ ᱜᱟᱯᱟ ᱢᱮᱪ ᱢᱟ ᱱᱟᱜ ᱯᱷᱨᱮᱱᱰᱞᱤ ᱢᱮᱪ ᱫᱚᱦᱚ ᱟᱠᱟᱱᱟ᱾ ᱟᱫᱚ ᱜᱟᱯᱟ ᱢᱮᱪ ᱫᱚ ᱱᱟᱜ ᱤᱧ ᱠᱷᱮᱞᱟ ᱪᱮ ᱵᱟᱝ, ᱚᱱᱟ ᱫᱚ ᱱᱟᱜ ᱴᱷᱟᱹᱣᱠᱟᱹ ᱵᱟᱹᱪᱩᱜᱼᱟ᱾ ᱜᱟᱯᱟ ᱞᱮᱱ ᱩᱛᱟᱹᱨ ᱜᱮ ᱱᱟᱜ ᱵᱟᱰᱟᱭᱚᱜᱼᱟ ᱪᱮᱫ ᱞᱮᱠᱟ ᱠᱷᱮᱞᱮᱫ ᱪᱤᱧ ᱵᱟᱝᱟ᱾ ᱟᱫᱚ ᱱᱤᱛᱚᱜ ᱱᱟᱜ ᱟᱨᱦᱚᱸ ᱴᱟᱴᱟ ᱢᱳᱴᱚᱨᱥ ᱚᱯᱷᱤᱥ ᱠᱟᱹᱴᱤᱡ ᱥᱮᱱ ᱧᱚᱜ ᱦᱩᱭᱩᱜᱼᱟ ᱯᱟᱞᱮ᱾ ᱱᱤᱛᱚᱜ ᱥᱟᱭᱤᱱ ᱪᱟᱹᱞᱩ ᱟᱠᱟᱱᱟ ᱪᱮ, ᱟᱨ ᱥᱟᱭᱤᱱ ᱨᱮᱱᱟᱜ ᱞᱟᱥᱴ ᱰᱮᱴ ᱫᱚ ᱱᱟᱜ ᱢᱮ 8 ᱛᱟᱹᱨᱤᱠᱷ ᱱᱟᱜ ᱛᱟᱵᱚᱱ᱾ ᱟᱫᱚ ᱛᱮᱦᱮᱧ ᱢᱟ ᱱᱟᱜ 2 ᱛᱟᱹᱨᱤᱠᱷ ᱠᱟᱱᱟ᱾ ᱟᱫᱚ ᱱᱤᱛᱚᱜ ᱱᱟᱜ ᱴᱟᱴᱟ ᱢᱳᱴᱚᱨᱥ ᱴᱮᱞᱠᱳ ᱚᱯᱷᱤᱥ ᱱᱟᱜ ᱞᱤᱧ ᱥᱮᱱ ᱧᱚᱜᱚᱜᱼᱟ ᱯᱟᱞᱮ ᱩᱱᱤ ᱞᱚᱪᱷᱢᱚᱱ ᱫᱟ ᱥᱟᱞᱟᱜ᱾ ᱞᱚᱪᱷᱢᱚᱱ ᱦᱚᱸ ᱱᱟᱜ ᱱᱮᱥ ᱫᱚ ᱱᱟᱜ ᱴᱟᱴᱟ ᱢᱳᱴᱚᱨᱥ ᱴᱤᱢ ᱨᱮ ᱱᱟᱜ ᱮ ᱠᱷᱮᱞᱮᱜᱼᱟ, ᱢᱮᱱᱫᱚ ᱱᱟᱜ ᱟᱞᱮ ᱠᱤᱝᱯᱷᱤᱥᱚᱨ ᱴᱤᱢ ᱛᱮ ᱡᱟᱦᱟᱸᱭ ᱱᱟᱜ ᱞᱚᱪᱷᱢᱚᱱ ᱥᱟᱭ ᱰᱤᱯᱷᱮᱱᱥ ᱠᱷᱮᱞ ᱠᱟᱱᱟ ᱛᱟᱦᱮᱸᱫ, ᱟᱨ ᱩᱱᱤ ᱱᱟᱜ ᱱᱮᱥ ᱫᱚ ᱱᱟᱜ ᱮ ᱥᱟᱭᱤᱱᱮᱜᱼᱟ ᱛᱟᱵᱚᱱ᱾ ᱟᱨ ᱨᱟᱡᱩ ᱵᱚᱠᱚᱧ ᱦᱚᱸ ᱯᱩᱨᱟᱹ ᱩᱢ ᱵᱟᱲᱟ ᱯᱷᱩᱨᱪᱟᱹᱭᱮᱱᱟᱭ, ᱦᱮᱸ? ᱟᱨ ᱞᱚᱪᱷᱢᱚᱱ ᱫᱟ ᱪᱮᱫ ᱞᱮᱠᱟ, ᱥᱮᱱ ᱩᱛᱟᱹᱨᱚᱜ ᱟᱞᱟᱝ? ᱜᱟᱹᱰᱤ ᱛᱮᱞᱟᱝ ᱞᱟᱜᱟ ᱧᱚᱜ ᱢᱮ᱾ ᱦᱳᱭ᱾ ᱩᱱᱟᱹᱜ ᱫᱤᱱ ᱠᱷᱚᱱᱟᱜ ᱫᱤᱱ ᱞᱟᱜᱟᱧ ᱢᱮᱛᱟᱢ ᱠᱟᱱᱟ, ᱜᱟᱹᱰᱤ ᱜᱮ ᱵᱟᱢ ᱞᱟᱜᱟᱜ ᱠᱟᱱᱟ᱾ ᱪᱮᱫ, ᱱᱚᱣᱟ ᱜᱟᱹᱰᱤ ᱵᱟᱢ ᱠᱩᱥᱤᱭᱟᱜ ᱠᱟᱱᱟ ᱥᱮ ᱪᱮᱫ? ᱪᱟᱹᱞᱩ ᱜᱮ ᱵᱟᱢ ᱪᱟᱹᱞᱩ ᱦᱚᱪᱚᱧ, ᱚᱠᱟ ᱠᱷᱚᱱᱤᱧ ᱞᱟᱜᱟᱭᱟ? ᱟᱨ ᱛᱮᱦᱮᱧ ᱫᱚ ᱱᱟᱦᱟᱜ ᱤᱧ ᱪᱟᱹᱞᱩ ᱦᱚᱪᱚᱣᱟᱢ ᱫᱚ, ᱞᱟᱜᱟ ᱧᱚᱜ ᱢᱮ᱾ ᱮᱠᱫᱚᱢ᱾ ᱟᱨ ᱱᱮᱥ ᱫᱚ ᱱᱟᱦᱟᱜ ᱞᱚᱪᱷᱢᱚᱱ ᱫᱟ ᱦᱚᱸ ᱢᱮᱱᱫᱚ ᱱᱟᱦᱟᱜ ᱴᱟᱴᱟ ᱢᱳᱴᱚᱨᱥ ᱯᱷᱩᱴᱵᱚᱞ, ᱴᱟᱴᱟ ᱢᱳᱴᱚᱨᱥ ᱴᱤᱢ ᱨᱮ ᱱᱟᱦᱟᱜ ᱱᱮᱥ ᱫᱚ ᱯᱨᱚᱛᱷᱚᱢ ᱟᱨ ᱯᱮᱦᱞᱤ ᱵᱟᱨ ᱮ ᱥᱟᱭᱤᱱᱮᱜᱼᱟ ᱱᱟᱦᱟᱜ, ᱨᱚᱲ ᱦᱚᱸ ᱵᱟᱹᱧ ᱜᱟᱱᱮᱜᱼᱟ, ᱥᱟᱭᱤᱱᱮᱜᱼᱟ ᱱᱟᱦᱟᱜ ᱢᱮᱱᱫᱚ ᱞᱚᱪᱷᱢᱚᱱ ᱫᱟ᱾ ᱟᱨ ᱪᱮᱫ ᱞᱮᱠᱟ ᱵᱩᱡᱷᱟᱹᱣᱮᱜᱼᱟ ᱱᱚᱣᱟ ᱫᱷᱟᱣ ᱴᱟᱴᱟ ᱢᱳᱴᱚᱨᱥ ᱴᱤᱢ ᱨᱮ ᱥᱟᱭᱤᱱ ᱮᱜᱼᱟᱢ ᱡᱚᱠᱷᱚᱱ, ᱪᱮᱫ ᱞᱮᱠᱟ ᱟᱢᱟᱜ ᱢᱚᱱᱮ ᱨᱮ ᱪᱮᱫ ᱞᱮᱠᱟ ᱨᱟᱹᱥᱠᱟᱹ ᱠᱩᱥᱤᱢ ᱵᱩᱡᱷᱟᱹᱣᱮᱫ ᱪᱮ ᱵᱟᱝ? ᱠᱩᱥᱤ ᱜᱮ ᱵᱩᱡᱷᱟᱹᱜ ᱠᱟᱱᱟ᱾ ᱛᱤᱱᱟᱹᱜ ᱥᱚᱠᱛᱚ? ᱨᱟᱹᱥᱠᱟᱹ ᱜᱮ ᱵᱩᱡᱷᱟᱹᱜ ᱠᱟᱱᱟ ᱫᱚᱢᱮ ᱜᱮ᱾ ᱨᱟᱹᱥᱠᱟᱹ ᱛᱮ ᱯᱮᱨᱮᱡ ᱴᱷᱤᱞᱤ ᱫᱟᱜ ᱞᱮᱠᱟ ᱢᱚᱱᱮ ᱠᱚ ᱪᱮᱦᱮᱞ ᱪᱮᱯᱮᱞᱚᱜ ᱠᱟᱱᱟ ᱪᱮ ᱵᱟᱝ? ᱮᱠᱫᱚᱢ᱾ ᱥᱟᱹᱨᱤ ᱜᱮᱛᱚ? ᱦᱳᱭ᱾ ᱟᱪᱪᱷᱟ, ᱴᱷᱤᱠ ᱜᱮᱭᱟ, ᱩᱴᱷᱟᱹᱣ ᱩᱛᱟᱹᱨᱚᱜ ᱢᱮ ᱪᱮ, ᱵᱮᱲᱟ ᱦᱚᱸ ᱟᱹᱰᱤ ᱜᱮ ᱯᱚᱞᱚᱢ ᱤᱫᱤᱜ ᱠᱟᱱᱟ᱾ ᱟᱞᱟᱝ ᱟᱨ ᱵᱟᱫ ᱵᱟᱹᱠᱤ ᱠᱚᱲᱟ ᱠᱚ ᱡᱚᱛᱚ ᱠᱚ ᱥᱟᱭᱤᱱ ᱪᱟᱵᱟ ᱠᱮᱜᱼᱟ, ᱠᱷᱟᱹᱞᱤ ᱟᱹᱞᱤᱧ ᱞᱚᱪᱷᱢᱚᱱ ᱫᱟ ᱥᱟᱞᱟᱜ ᱜᱮ ᱱᱟᱦᱟᱜ ᱞᱤᱧ ᱥᱟᱨᱮᱡ ᱟᱠᱟᱱᱟ ᱛᱟᱵᱚᱱ᱾ ᱟᱨ ᱱᱚᱛᱮ ᱨᱮ ᱢᱮᱱᱟᱜᱼᱟ ᱨᱚᱧᱡᱤᱛ ᱵᱚᱠᱚᱧ, ᱟᱨ ᱡᱟᱦᱟᱸ ᱛᱤᱥ ᱠᱷᱚᱱᱟᱜ ᱯᱨᱮᱠᱴᱤᱥ ᱮᱛᱚᱦᱚᱵ ᱟᱠᱟᱱᱟ, ᱩᱱ ᱡᱚᱠᱷᱟᱜ ᱠᱷᱚᱱᱟᱜ ᱢᱟᱱᱮ ᱢᱤᱫ ᱫᱤᱱ ᱦᱚᱸ ᱵᱟᱭ ᱞᱟᱸᱜᱟ ᱟᱠᱟᱱᱟ, ᱢᱮᱱᱫᱚ ᱨᱚᱧᱡᱤᱛ ᱵᱚᱠᱚᱧ᱾ ᱟᱨ ᱱᱮᱛᱟᱨ ᱢᱮᱱᱟᱜᱼᱟ ᱥᱚᱱᱫᱤᱯ ᱫᱟ, ᱢᱮᱱᱫᱚ ᱴᱟᱴᱟ ᱢᱳᱴᱚᱨᱥ ᱴᱤᱢ ᱨᱤᱱᱤᱡ ᱞᱤᱰᱤᱝ ᱱᱟᱦᱟᱜ ᱤᱫᱤ ᱟᱠᱟᱫᱼᱟ ᱯᱞᱮᱭᱟᱨ ᱠᱚᱣᱟᱜ᱾ ᱥᱚᱱᱫᱤᱯ ᱫᱟ, ᱱᱚᱢᱚᱥᱠᱟᱨ᱾ ଜୁହାର, ଜୁହାର। ଖବର କେମିତି? ସବୁ ଠିକ ଅଛି। ଆଉ ମୋ ଉପରେ ତ ବହୁତ ରାଗି ଥିଲ, ଆଉ ମୋ ନମ୍ବର ବି ବ୍ଲକ୍ କରି ଦେଇଥିଲ ନା? ନାଇଁ, ରାଗି ନାଇଁ। ରାଗି ନାଇଁ? ନା, ନା, ରାଗି ନାଇଁ। ମୋ ପ୍ରତି ତୁମର ପ୍ରେମ ଅଛି ନା? ବହୁତ ବେଶୀ। ବହୁତ ବେଶୀ। ଆଜିକାଲି ବେଶୀ ହେଇଗଲା, ଆଗରେ ଟିକେ କମ୍ ଥିଲା। ଆଗରୁ ଟିକେ। ᱱᱮᱛᱮ ᱨᱮ ᱢᱮᱱᱟᱜᱼᱟ ᱨᱟᱡᱩ ᱫᱟ, ᱟᱹᱰᱤ ᱫᱤᱱ ᱯᱚᱨᱮ ᱤᱧᱟᱹᱜ ᱵᱷᱞᱚᱜ ᱵᱷᱤᱰᱤᱭᱳ ᱨᱮ ᱦᱤᱡᱩᱜ ᱠᱟᱱᱟ, ᱢᱮᱱᱫᱚ ᱯᱟᱠᱷᱟᱯᱟᱠᱷᱤ 1 ᱵᱚᱨᱥᱚ ᱜᱟᱱ ᱦᱩᱭᱩᱜ ᱠᱟᱱᱟ᱾ ᱨᱟᱡᱩ ᱫᱟ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱢᱟ? ᱱᱟᱯᱟᱭ ᱜᱮᱛᱚ? ᱱᱟᱯᱟᱭ ᱜᱮ᱾ ᱟᱨ ᱚᱲᱟᱜ ᱠᱚᱨᱮ ᱪᱮᱫ ᱞᱮᱠᱟ? ᱱᱟᱯᱟᱭ ᱵᱟᱲᱟ ᱜᱮ? ᱟᱭᱳ ᱛᱟᱠᱚ? ᱡᱮᱛᱮ ᱜᱮ ᱵᱮᱥ ᱜᱮ ᱢᱮᱱᱟᱜ ᱟᱨ ᱵᱟᱹᱦᱩ ᱛᱟᱠᱚ ᱫᱚ? ᱡᱮᱛᱮ ᱜᱮ ᱵᱮᱥ ᱜᱮ᱾ ᱵᱟᱹᱦᱩ ᱛᱟᱠᱚ ᱦᱚᱸ ᱱᱟᱯᱟᱭ ᱜᱮ ᱢᱮᱱᱟᱜ ᱠᱚᱣᱟ ᱛᱚ? ᱢᱮᱱᱟᱜ ᱠᱚᱣᱟ᱾ ᱟᱨ ᱵᱟᱯᱞᱟᱭᱮᱱᱟᱢ, ᱠᱷᱚᱵᱚᱨ ᱦᱚᱸ ᱵᱟᱢ ᱠᱷᱚᱵᱚᱨ ᱧᱚᱜ ᱟᱹᱫᱤᱧᱟ᱾ ᱵᱟᱯᱞᱟ ᱦᱩᱭᱱᱟ ᱟᱨ ᱪᱤᱠᱟᱹ? ᱦᱮᱸ? ᱛᱤᱱᱟᱹᱜ ᱫᱤᱱ ᱰᱟᱺᱜᱩᱣᱟᱹᱢ ᱛᱟᱦᱮᱱᱟ ᱢᱟᱥᱮ? ᱦᱮᱸ᱾ ᱟᱫᱚ ᱱᱤᱛᱚᱜ ᱠᱷᱚᱱᱟᱜ ᱫᱚ ᱵᱚᱠᱚᱧ ᱫᱚ ᱵᱟᱹᱧ ᱵᱚᱠᱚᱧᱟᱢᱟ, ᱱᱤᱛᱚᱜ ᱫᱚᱧ ᱫᱟᱫᱟ ᱟᱢᱟ᱾ ᱦᱮᱸ? ᱱᱤᱛᱚᱜ ᱫᱚ ᱵᱟᱹᱦᱩᱣᱟᱱ ᱠᱚᱲᱟᱢ ᱦᱩᱭᱮᱱ ᱫᱚ᱾ ᱦᱮᱸ? ᱪᱮᱫ ᱮᱢ ᱢᱮᱱᱮᱫᱼᱟ? ᱟᱨ ᱱᱮᱛᱟᱨ ᱢᱟ ᱟᱹᱰᱤ ᱦᱮᱱᱰᱥᱚᱢ ᱜᱮ ᱧᱮᱞᱮᱫ ᱢᱮ ᱫᱚ᱾ ᱦᱮᱸ? ᱦᱤᱨᱳ ᱧᱚᱜ ᱮᱱᱟ᱾ ᱯᱩᱨᱟᱹᱢ ᱦᱤᱨᱳ ᱧᱚᱜ ᱮᱱᱟ ᱵᱟᱪᱮ? ᱪᱮᱫ ᱠᱨᱤᱢ ᱠᱚᱢ ᱚᱡᱚᱜᱮᱜᱼᱟ ᱨᱟᱡᱩ ᱫᱟ? ᱠᱨᱤᱢ ᱠᱚᱫᱚ ᱵᱟᱹᱧ ᱞᱟᱜᱟᱣᱮᱫᱼᱟ᱾ ᱠᱨᱤᱢ ᱠᱚᱫᱚ ᱵᱟᱝ? ᱢᱮᱱ ᱟᱨ ᱪᱮᱫ ᱦᱚᱸ ᱵᱟᱝ, ᱠᱷᱟᱹᱞᱤ ᱥᱩᱱᱩᱢ ᱜᱮ? ᱚ, ᱱᱚᱝᱠᱟ ᱛᱮᱜᱮ, ᱚᱱᱟ ᱛᱮᱜᱮ ᱩᱱᱟᱹᱜ ᱪᱚᱨᱚᱠ ᱪᱤᱠᱟᱹᱬ ᱫᱚᱢ ᱧᱮᱞᱚᱜ ᱠᱟᱱᱟ᱾ ᱟᱨ ᱠᱷᱚᱵᱚᱨ ᱠᱚ ᱞᱟᱹᱭ ᱢᱮ᱾ ᱠᱷᱚᱵᱚᱨ ᱪᱮᱫ ᱞᱟᱹᱭᱟ? ᱟᱢ ᱜᱮ ᱟᱹᱰᱤ ᱫᱤᱱ ᱯᱚᱨᱮ ᱧᱟᱯᱟᱢ ᱟᱠᱟᱱᱟ, ᱡᱟᱦᱟᱱᱟᱜ ᱵᱮᱵᱚᱥᱛᱷᱟ? ᱵᱮᱵᱚᱥᱛᱷᱟ? ᱫᱮᱞᱟ ᱛᱚᱵᱮ ᱡᱩᱥ ᱜᱮᱵᱚᱱ ᱧᱩ ᱵᱟᱲᱟ ᱧᱚᱜᱟ᱾ ᱟᱪᱪᱷᱟ ᱛᱚᱵᱮ᱾ ᱢᱟᱜᱟᱭ᱾ ᱢᱟᱜᱟᱭ᱾ ᱟᱹᱰᱤ ᱫᱤᱱ ᱯᱚᱨᱮ ᱵᱚᱱ ᱧᱟᱯᱟᱢ ᱠᱟᱱᱟ ᱪᱮ? ᱟᱨ ᱤᱱᱟᱹᱜ ᱢᱟ ᱟᱵᱚ ᱢᱟ ᱛᱟᱦᱮᱱ ᱠᱷᱟᱱ ᱢᱟᱵᱚ ᱠᱷᱚᱨᱪᱚ ᱵᱟᱵᱚ ᱯᱟᱹᱪᱷᱞᱟᱹᱜᱼᱟ᱾ ᱵᱚᱠᱚᱧ, ᱫᱮᱞᱟ ᱡᱩᱥ ᱜᱮᱵᱚᱱ ᱧᱩ ᱧᱚᱜᱟ᱾ ᱟᱹᱰᱤ ᱫᱤᱱ ᱯᱚᱨᱮ᱾ ᱟᱹᱰᱤ ᱫᱤᱱ ᱯᱚᱨᱮ ᱵᱚᱱ ᱧᱟᱯᱟᱢ ᱠᱟᱱᱛᱮ᱾ ᱧᱟᱯᱟᱢ ᱫᱚ ᱦᱚᱞᱟ ᱨᱮᱜᱮ ᱵᱚᱱ ᱧᱟᱯᱟᱢ ᱠᱟᱱᱟ, ᱟᱫᱚ ᱛᱮᱦᱮᱧ ᱫᱚ ᱡᱩᱥ ᱵᱚᱱ ᱧᱩ ᱧᱚᱜᱟ᱾ ᱡᱤᱞ ᱛᱤᱥ ᱵᱚᱱ ᱡᱚᱢᱟ? ᱡᱚᱢ ᱦᱚᱸᱵᱚ᱾ ᱟᱨ ᱱᱮᱛᱟᱨ ᱢᱮᱱᱟᱜᱼᱟ ᱥᱩᱨᱚᱡᱽ ᱫᱟ ᱦᱚᱸ᱾ ᱟᱨ ᱡᱚᱛᱚ ᱱᱟᱦᱟᱜ ᱠᱚ ᱥᱟᱭᱤᱱ ᱠᱟᱜ ᱛᱟᱵᱚᱱ ᱱᱩᱠᱩ ᱠᱚᱫᱚ᱾ ᱨᱟᱡᱩ ᱫᱟ ᱦᱚᱸ, ᱨᱚᱧᱡᱤᱛ ᱵᱚᱠᱚᱧ ᱦᱚᱸ, ᱥᱩᱨᱚᱡᱽ ᱫᱟ ᱦᱚᱸ, ᱡᱚᱛᱚ ᱠᱚ ᱥᱟᱭᱤᱱ ᱠᱟᱜᱼᱟ ᱢᱮᱱᱫᱚ ᱴᱟᱴᱟ ᱢᱳᱴᱚᱨᱥ ᱴᱮᱞᱠᱳ ᱯᱷᱩᱴᱵᱚᱞ ᱜᱨᱟᱣᱩᱱᱰ ᱨᱮ᱾ ᱠᱷᱟᱹᱞᱤ ᱤᱧ ᱟᱨ ᱞᱚᱪᱷᱢᱚᱱ ᱫᱟ ᱜᱮ ᱱᱟᱦᱟᱜ ᱞᱤᱧ ᱵᱟᱹᱠᱤ ᱟᱠᱟᱱᱟ, ᱱᱤᱛᱚᱜ ᱞᱤᱧ ᱥᱟᱭᱤᱱᱟ᱾ ᱫᱮᱞᱟ ᱥᱮᱱᱚᱜ ᱟᱵᱚ ᱯᱟᱨᱟ᱾ ᱪᱚ, ᱪᱚ ᱛᱚᱵᱮ᱾ संदीप दा, ठीक ଅଛି। आज के लिए आज के लिए बहुत अच्छा। और कल हमारा मैच है टाटा मोटर्स और क्लासिक 8 का। अच्छा। आप सबको निमंत्रण है मैच को। ठीक है, thank you. ᱟᱨ ᱛᱟᱵᱚᱱ ᱴᱟᱴᱟ ᱢᱳᱴᱚᱨᱥ ᱴᱤᱢ ᱨᱮ ᱥᱟᱭᱤᱱ ᱵᱟᱠᱷᱨᱟ ᱨᱮᱱᱟᱜ ᱴᱮᱞᱠᱳ ᱚᱯᱷᱤᱥ ᱨᱮᱱᱟᱜ ᱥᱮᱴᱮᱨ ᱩᱛᱟᱹᱨ ᱦᱩᱭᱱᱟ ᱯᱩᱨᱟᱹᱯᱩᱨᱤ ᱛᱟᱵᱚᱱ᱾ ᱟᱨ ᱱᱮᱛᱟᱨ ᱱᱟᱦᱟᱜ ᱢᱮᱱᱟᱜᱼᱟ ᱞᱚᱪᱷᱢᱚᱱ ᱫᱟ, ᱨᱟᱡᱩ ᱫᱟ ᱟᱨ ᱨᱚᱧᱡᱤᱛ ᱵᱚᱠᱚᱧ ᱱᱟᱦᱟᱜ᱾ ᱟᱨ ᱨᱟᱡᱩ ᱫᱟ ᱟᱨ ᱨᱚᱧᱡᱤᱛ ᱵᱚᱠᱚᱧ ᱫᱚ ᱱᱟᱜ ᱠᱤᱱ ᱥᱟᱭᱤᱱ ᱩᱛᱟᱹᱨ ᱟᱠᱟᱫ, ᱠᱷᱟᱹᱞᱤ ᱤᱧ ᱟᱨ ᱞᱚᱪᱷᱢᱚᱱ ᱫᱟ ᱜᱮ ᱱᱟᱜ ᱞᱤᱧ ᱥᱟᱭᱤᱱᱟ ᱛᱟᱵᱚᱱ ᱛᱮᱦᱮᱧ᱾ ᱟᱨ ᱵᱟᱫ ᱵᱟᱹᱠᱤ ᱠᱚᱲᱟ ᱠᱚ ᱡᱚᱛᱚ ᱠᱚ ᱥᱟᱭᱤᱱ ᱪᱟᱵᱟ ᱠᱮᱜᱼᱟ, ᱟᱨ ᱵᱟᱨ ᱦᱚᱲ ᱠᱚᱲᱟ ᱯᱟᱞᱮ ᱵᱟᱹᱠᱤᱱ ᱥᱟᱭᱤᱱ ᱟᱠᱟᱫᱼᱟ᱾ ᱚᱠᱚᱭ ᱛᱟᱹᱠᱤᱱ ᱢᱮᱱᱟᱜ ᱠᱤᱱᱟ ᱫᱤᱱᱮᱥ ᱟᱨ ᱚᱠᱚᱭ ᱢᱮᱱ ᱠᱮᱜᱼᱟ? ᱵᱟᱹᱞᱤᱧ ᱜᱮ ᱥᱟᱭᱤᱱ ᱟᱠᱟᱫ, ᱯᱷᱳᱴᱳ ᱵᱟᱹᱠᱤᱱ ᱡᱚᱢᱟ ᱠᱟᱫᱟ᱾ ᱚ, ᱡᱚᱛᱚ ᱠᱚ ᱥᱟᱭᱤᱱ ᱪᱟᱵᱟ ᱠᱮᱜᱼᱟ ᱥᱮ? ᱟᱨ ᱥᱟᱭᱤᱱ ᱵᱟᱠᱷᱨᱟ ᱢᱟ ᱱᱟᱜ ᱞᱟᱥᱴ ᱰᱮᱴ ᱢᱟ 8 ᱛᱟᱹᱨᱤᱠᱷ ᱛᱟᱵᱚᱱ᱾ ᱟᱫᱚ ᱛᱮᱦᱮᱧ ᱜᱮ ᱱᱟᱜ ᱞᱤᱧ ᱥᱟᱭᱤᱱ ᱩᱛᱟᱹᱨ ᱠᱟᱜ ᱠᱟᱱᱟ, ᱢᱮᱱᱫᱚ ᱛᱮᱦᱮᱧ ᱥᱩᱠᱩᱞᱵᱟᱨ 2 ᱛᱟᱹᱨᱤᱠᱷ ᱢᱮ 2᱾ ᱟᱨ ᱱᱚᱜᱼᱚᱭ ᱱᱚᱣᱟ ᱜᱟᱹᱰᱤ ᱫᱚ ᱱᱟᱦᱟᱜ ᱵᱚᱠᱚᱧᱟᱜ ᱱᱟᱣᱟ ᱜᱟᱹᱰᱤ ᱠᱟᱱᱟ ᱱᱟᱦᱟᱜ ᱛᱟᱵᱚᱱ, ᱨᱚᱧᱡᱤᱛ ᱵᱚᱠᱚᱧᱟᱜ᱾ ᱟᱨ ᱱᱚᱣᱟ ᱜᱟᱹᱰᱤ ᱫᱚ ᱱᱟᱦᱟᱜ ᱱᱟᱹᱭᱦᱟᱹᱨ ᱨᱮᱠᱚ ᱮᱢᱟᱫ ᱫᱮᱭᱟ ᱛᱟᱵᱚᱱ ᱜᱤᱯᱷᱴ ᱱᱟᱦᱟᱜ᱾ ᱟᱨ ᱯᱩᱨᱟᱹ ᱮᱠ ᱱᱚᱢᱵᱚᱨ ᱪᱷᱟᱠᱟ ᱪᱷᱟᱠ ᱜᱟᱹᱰᱤ ᱠᱚ ᱮᱢᱟᱫ ᱫᱮᱭᱟ, ᱢᱮᱱᱫᱚ ᱱᱟᱦᱟᱜ ᱦᱤᱨᱳ ᱨᱮᱱᱟᱜ ᱠᱟᱱᱟ ᱛᱟᱵᱚᱱ᱾ ᱟᱨ ᱱᱚᱣᱟ ᱫᱚ ᱟᱹᱰᱤ ᱠᱚᱲᱟ ᱢᱟᱭᱞᱮᱡᱽ ᱜᱟᱹᱰᱤ ᱠᱟᱱᱟ᱾ ᱟᱨ ᱱᱤᱛᱚᱜ ᱫᱚ ᱢᱟᱱᱮ ᱥᱟᱭᱠᱮᱞ ᱜᱮ ᱥᱟᱵ ᱜᱮ ᱵᱟᱭ ᱥᱟᱵᱮᱜᱼᱟ, ᱢᱟᱱᱮ ᱱᱚᱣᱟ ᱜᱟᱹᱰᱤ ᱛᱮᱜᱮ ᱡᱟᱦᱟᱸ ᱥᱮᱫ ᱮ ᱥᱮᱱᱚᱜ ᱠᱟᱱᱟ ᱱᱚᱣᱟ ᱜᱟᱹᱰᱤ ᱛᱮᱜᱮ᱾ ᱵᱟ ᱨᱟᱡᱩ ᱫᱟ? ᱟᱨ ᱨᱟᱡᱩ ᱫᱟ, ᱟᱢ ᱛᱤᱥ ᱜᱤᱯᱷᱴ ᱠᱚ ᱮᱢᱟᱢᱟ? ᱟᱹᱣᱨᱤ ᱠᱚ ᱮᱢᱟᱹᱧᱟ᱾ ᱛᱤᱥ ᱠᱚ ᱮᱢᱟᱢᱟ? ᱞᱟᱹᱭ ᱧᱚᱜ ᱢᱮ᱾ ᱟᱨ ᱦᱚᱲ ᱫᱚᱠᱚ ᱮᱢᱟᱢᱟ ᱪᱮ ᱵᱟᱝᱟ? ᱟᱨ ᱟᱢ ᱜᱮ ᱱᱟᱦᱟᱜ ᱤᱛᱩᱫ ᱥᱤᱸᱫᱩᱨ ᱨᱮ ᱛᱤᱥᱮᱢ ᱱᱮᱣᱛᱟᱧ ᱠᱟᱱᱟ, ᱤᱧ ᱜᱮ ᱱᱟᱦᱟᱜ ᱪᱮᱫ ᱜᱤᱯᱷᱴ ᱤᱧ ᱮᱢᱟᱢᱟ? ᱱᱮᱣᱛᱟᱧ ᱢᱮ᱾ ᱵᱟᱨᱭᱟ ᱰᱟᱹᱝᱨᱤ᱾ ᱵᱟᱨᱭᱟ ᱰᱟᱹᱝᱨᱤ᱾ ᱵᱟᱨᱭᱟ ᱠᱟᱹᱥᱤ ᱢᱮᱱᱟᱜᱼᱟ᱾ ᱵᱟᱨᱭᱟ ᱠᱟᱹᱥᱤ? ᱦᱮᱸ᱾ ᱥᱟᱹᱨᱤ ᱜᱮᱛᱚ? ᱥᱟᱹᱨᱤ ᱜᱮ᱾ ᱟᱪᱪᱷᱟ, ᱴᱷᱤᱠ ᱜᱮᱭᱟ᱾ ᱟᱫᱚ ᱱᱮᱣᱛᱟᱧ ᱢᱮ ᱮᱠᱮᱱ᱾ ᱱᱮᱣᱛᱟ ᱢᱮ᱾ ᱟᱨ ᱵᱟᱢ ᱱᱮᱣᱛᱟᱧ ᱠᱷᱟᱱ ᱫᱚ ᱪᱤᱠᱟᱹ? ᱚᱲᱟᱜ ᱥᱮᱱ ᱠᱟᱛᱮ ᱱᱮᱣᱛᱟ ᱢᱮ᱾ ᱚᱲᱟᱜ ᱥᱮᱱ ᱠᱟᱛᱮ? ᱟᱪᱪᱷᱟ, ᱴᱷᱤᱠ ᱜᱮᱭᱟ᱾ ᱥᱟᱭᱤᱱ ᱠᱚ ᱯᱩᱨᱟᱹᱯᱩᱨᱤ ᱠᱚᱢᱯᱞᱤᱴ ᱩᱛᱟᱹᱨ ᱦᱩᱭᱱᱟ᱾ ᱱᱤᱛᱚᱜ ᱚᱯᱷᱤᱥ ᱠᱷᱚᱱᱟᱜ ᱞᱮ ᱚᱰᱚᱠ ᱩᱛᱟᱹᱨ ᱮᱱᱟ ᱛᱟᱵᱚᱱ᱾ ᱨᱟᱡᱩ ᱫᱟ, ᱢᱟ ᱩᱞ ᱠᱟᱹᱴᱤᱡ ᱛᱤᱭᱳᱜ ᱧᱚᱜ ᱢᱮ᱾ ᱠᱚᱰᱨᱟ ᱩᱞ ᱡᱚ ᱟᱠᱟᱱᱟ ᱛᱟᱵᱚᱱ, ᱵᱟᱭ ᱧᱮᱞ ᱴᱷᱤᱠᱟᱹᱜ ᱠᱟᱱᱟ ᱱᱚᱣᱟ ᱵᱷᱤᱰᱤᱭᱳ ᱨᱮᱫᱚ᱾ ᱟᱨ ᱡᱚ ᱟᱠᱟᱱᱟ ᱛᱟᱵᱚᱱ ᱚᱱᱮ᱾ ᱱᱟᱛᱮ ᱧᱮᱞ ᱢᱮᱥᱮ ᱪᱮᱫ ᱞᱮᱠᱟ ᱡᱚ ᱟᱠᱟᱱᱟ᱾ ᱦᱮᱸ? ᱫᱚᱢᱮ, ᱫᱚᱢᱮ ᱥᱤᱵᱤᱞᱟ᱾ ᱫᱚᱢᱮ? ᱴᱚᱴᱮ ᱫᱚ ᱦᱚᱯᱚᱱ ᱦᱚᱯᱚᱱᱟᱜ ᱠᱟᱱᱟ᱾ ᱴᱚᱴᱮ ᱫᱚ ᱦᱚᱯᱚᱱ ᱦᱚᱯᱚᱱᱟᱜ ᱠᱟᱱᱟ᱾ ᱴᱚᱴᱮ ᱫᱚ ᱦᱚᱯᱚᱱ ᱦᱚᱯᱚᱱᱟᱜ᱾ ᱵᱚᱠᱚᱧ ᱵᱟᱹᱵᱤᱱ ᱵᱚᱞᱚ ᱞᱮᱱᱟ, ᱮᱥᱤ ᱦᱟᱣᱟ ᱞᱮ ᱡᱚᱢ ᱠᱮᱜᱼᱟ, ᱟᱹᱰᱤ ᱟᱨᱟᱢ ᱵᱩᱡᱷᱟᱹᱣ ᱮᱱᱟ ᱚᱯᱷᱤᱥ ᱵᱚᱞᱚ ᱠᱟᱛᱮᱫ᱾ ᱦᱮᱸ? ᱡᱩᱥ ᱮᱢ ᱠᱷᱚᱡ ᱞᱮ ᱥᱮ? ᱡᱩᱥ? ᱦᱮᱸ, ᱫᱮᱞᱟ ᱛᱚᱵᱮ᱾ ᱡᱟᱦᱟᱸᱭ ᱪᱟᱹᱞᱩᱭ ᱩᱱᱤ ᱥᱩᱢᱩᱝ ᱜᱮ ᱥᱮ ᱡᱚᱛᱚ ᱦᱚᱲ? ᱦᱮᱸ? ᱡᱟᱦᱟᱸᱭ ᱪᱟᱹᱞᱩᱭ ᱩᱱᱤ ᱥᱩᱢᱩᱝ᱾ ᱡᱚᱛᱚ ᱦᱚᱲ ᱜᱮᱵᱚᱱ ᱧᱩᱭᱟ, ᱛᱤᱱᱟᱹᱜ ᱡᱚᱱ ᱵᱚ? ᱮᱠ, ᱫᱩᱭ, ᱛᱤᱱ, ᱪᱟᱨ, ᱯᱟᱸᱪ ᱡᱚᱱ ᱫᱚ᱾ ᱪᱟᱹᱞᱩᱭᱟ ᱠᱟᱹᱡ ᱠᱟᱹᱡ᱾ ᱛᱤᱱᱟᱹᱜ ᱜᱤᱞᱟᱹᱥ? ᱡᱟᱦᱟᱸ ᱛᱤᱱᱟᱹᱜ ᱜᱮ᱾ ᱦᱮᱸ? ᱡᱟᱦᱟᱸ ᱛᱤᱱᱟᱹᱜ ᱜᱮ᱾ ᱯᱟᱹᱨᱣᱟᱹ ᱫᱚ ᱦᱩᱱᱟᱹᱝ ᱰᱷᱮᱨᱤᱧ ᱠᱤᱨᱤᱧ ᱟᱢᱟ, ᱡᱟᱦᱟᱸ ᱛᱤᱱᱟᱹᱜ ᱮᱢ ᱧᱩᱭᱟ ᱤᱱᱟᱹᱜ᱾ ᱟᱨ ᱡᱩᱥ ᱫᱚ ᱡᱟᱹᱥᱛᱤ ᱵᱟᱠᱚ ᱧᱩᱭᱟ, ᱡᱩᱥ ᱡᱩᱫᱤ ᱡᱟᱹᱥᱛᱤᱢ ᱧᱩᱭᱟ, ᱞᱟᱡ ᱮ ᱯᱩᱴᱤᱭᱟ ᱵᱩᱡᱷᱟᱹᱣ᱾ ᱦᱮᱸ, ᱯᱟᱹᱨᱣᱟᱹ ᱫᱚᱢ ᱡᱟᱦᱟᱸ ᱛᱤᱱᱟᱹᱜ ᱮᱢ ᱧᱩᱭᱟ, ᱤᱱᱟᱹᱜ ᱤᱧ ᱠᱤᱨᱤᱧ ᱟᱢᱟ᱾ ᱦᱮᱸ? ᱵᱟᱹᱜᱤ ᱠᱮᱜ ᱟᱢ? ᱢᱟᱲᱟᱝ ᱢᱟᱲᱟᱝ ᱫᱚᱢ ᱧᱩᱭᱟ, ᱢᱟᱲᱟᱝ ᱢᱟᱲᱟᱝ ᱫᱚᱢ ᱧᱩᱭ ᱛᱟᱦᱮᱸᱫ ᱥᱮ? ᱡᱤᱵᱚᱱ ᱨᱮ ᱯᱟᱹᱨᱣᱟᱹ ᱜᱮ ᱟᱹᱣᱨᱤᱧ ᱧᱩᱭᱟ᱾ ᱟᱹᱣᱨᱤᱢ ᱧᱩᱭᱟ? ᱚ ᱦᱚᱸ᱾ ᱟᱨ ᱱᱤᱛᱚᱜ ᱫᱚ ᱱᱟᱦᱟᱜ ᱯᱩᱨᱟᱹ ᱞᱮ ᱯᱷᱟᱸᱥᱟᱣ ᱧᱚᱜ ᱠᱟᱱᱟ ᱛᱟᱵᱚᱱ᱾ ᱟᱱᱱᱟ ᱪᱷᱚᱠᱚ ᱨᱮ ᱱᱟᱦᱟᱜ ᱯᱩᱨᱟᱹ ᱯᱩᱞᱤᱥ ᱪᱮᱠᱤᱝ ᱪᱟᱹᱞᱩ ᱟᱠᱟᱱᱟ᱾ ᱦᱮᱞᱢᱮᱴ ᱠᱚ ᱪᱮᱫ ᱦᱚᱸ ᱵᱟᱞᱮ ᱟᱹᱜᱩ ᱟᱠᱟᱫ ᱛᱟᱵᱚᱱᱟ, ᱟᱨ ᱱᱚᱝᱠᱟ ᱛᱮᱜᱮ ᱦᱚᱨ ᱢᱟ ᱢᱮᱱᱟᱜᱼᱟ᱾ ᱨᱟᱡᱩ ᱫᱟ, ᱪᱮᱫ ᱞᱮᱠᱟᱛᱮ ᱮᱱᱠᱷᱟᱱ ᱵᱚ ᱥᱮᱱᱚᱜᱼᱟ? ᱵᱟᱭᱯᱟᱥ ᱦᱚᱨ ᱛᱮ ᱢᱟᱲᱟᱝ ᱢᱟ ᱵᱚ ᱥᱮᱱ ᱞᱮᱱ ᱫᱚ, ᱚᱱᱟ ᱪᱮᱫ ᱠᱚ ᱢᱮᱱᱟ? ᱢᱚᱛ ᱠᱟ᱾ ᱢᱚᱛ ᱠᱟ᱾ ᱚᱱᱠᱟ ᱛᱮᱫᱚ ᱵᱟᱭ ᱜᱟᱱᱚᱜᱼᱟ, ᱚᱱᱠᱟ ᱛᱮᱫᱚ ᱵᱟᱭ ᱜᱟᱱᱚᱜᱼᱟ᱾ ᱵᱟᱭ ᱜᱟᱱᱚᱜᱼᱟ᱾ ᱟᱹᱰᱤ ᱢᱩᱥᱠᱤᱞ ᱛᱟᱵᱚᱱ ᱡᱷᱟᱲᱠᱷᱚᱸᱰ ᱮᱨᱤᱭᱟ ᱨᱮᱫᱚ, ᱢᱮᱱ ᱞᱮᱠᱷᱟᱱ ᱫᱚ ᱡᱟᱢᱥᱮᱫᱽᱯᱩᱨ ᱮᱨᱤᱭᱟ ᱨᱮᱫᱚ ᱟᱹᱰᱤ ᱠᱚᱲᱟ ᱯᱩᱞᱤᱥ ᱪᱮᱠᱤᱝ ᱪᱟᱹᱞᱩᱜ ᱠᱟᱱᱟ ᱛᱟᱵᱚᱱ᱾ ᱟᱨ ᱢᱤᱫ ᱫᱷᱟᱣ ᱠᱚ ᱥᱟᱵ ᱟᱠᱟᱫ ᱢᱮᱭᱟ, ᱢᱟᱱᱮ 2-3 ᱦᱟᱡᱟᱨ ᱤᱧ ᱠᱚ ᱥᱟᱵ ᱞᱮᱫᱤᱧᱟ᱾ ᱟᱨ ᱱᱚᱜᱼᱚ ᱱᱚᱰᱮ ᱪᱮᱛᱟᱱ ᱨᱮ᱾ ᱛᱤᱱᱟᱹᱜ ᱠᱚ ᱯᱷᱟᱭᱤᱱ ᱠᱮᱫ ᱢᱮᱭᱟ? ᱵᱚᱥ ᱤᱧ ᱯᱷᱳᱱ ᱟᱫᱮᱭᱟ ᱛᱟᱦᱮᱱ᱾ ᱦᱮᱸ, ᱦᱮᱸ, ᱟᱲᱟᱜ ᱠᱟᱫᱮᱭᱟ᱾ ᱢᱟᱱᱮ ᱥᱟᱵ ᱟᱠᱟᱫ ᱢᱮᱭᱟ ᱠᱚ, ᱢᱟᱱᱮ 2-3 ᱦᱟᱡᱟᱨ ᱫᱚ ᱯᱩᱨᱟᱹ ᱠᱚ ᱯᱷᱟᱭᱤᱱ ᱠᱟᱱᱟ ᱛᱟᱵᱚᱱ ᱯᱩᱨᱟᱹ᱾ ᱢᱟᱱᱮ ᱡᱷᱟᱲᱠᱷᱚᱸᱰ ᱨᱮᱫᱚ ᱢᱟᱱᱮ ᱯᱩᱞᱤᱥ ᱡᱩᱫᱤ ᱠᱚ ᱯᱷᱟᱭᱤᱱ ᱢᱮᱭᱟ, ᱯᱩᱨᱟᱹ ᱨᱮᱴ ᱵᱟᱲᱦᱟᱣ ᱠᱟᱱᱟ᱾ ᱟᱨ ᱳᱰᱤᱥᱟ ᱠᱚᱨᱮ ᱫᱚ 500 ᱴᱟᱠᱟ ᱠᱚᱛᱮ ᱦᱚᱸ ᱯᱩᱪᱩᱡ ᱜᱚᱫᱚᱜᱼᱟ᱾ ᱱᱚᱰᱮ ᱡᱷᱟᱲᱠᱷᱚᱸᱰ ᱨᱮᱫᱚ 500 ᱴᱟᱠᱟ ᱛᱮ ᱯᱩᱪᱩᱡ ᱥᱤᱥᱴᱮᱢ ᱜᱮ ᱵᱟᱹᱪᱩᱜᱼᱟ᱾ ᱚᱱᱟ ᱛᱮᱜᱮ ᱥᱚᱨᱠᱟᱨ ᱯᱩᱭᱥᱟᱹ ᱮᱢᱟ ᱠᱚ ᱠᱟᱱᱟ, ᱱᱤᱭᱟᱭ ᱭᱳᱡᱚᱱᱟ ᱯᱟᱞᱮ᱾ ᱦᱮᱸ, ᱪᱟᱹᱞᱩ ᱟᱠᱟᱱᱟ ᱯᱟᱥᱮ᱾ ᱵᱚᱠᱚᱧ, ᱫᱩ ᱥᱮᱱᱚᱜ ᱢᱮ ᱟᱢ ᱫᱚ᱾ ᱦᱮᱞᱢᱮᱴ ᱮᱢ ᱦᱚᱨᱚᱜ ᱟᱠᱟᱫ, ᱟᱢ ᱫᱚ ᱵᱟᱠᱚ ᱥᱟᱵ ᱢᱮᱭᱟ᱾ ᱟᱨ ᱯᱩᱞᱤᱥ ᱪᱮᱠᱤᱝ ᱫᱚ ᱛᱟᱵᱚᱱ ᱦᱟᱱᱛᱮ ᱱᱟᱦᱟᱜ ᱪᱟᱹᱞᱩ ᱟᱠᱟᱱᱟ, ᱩᱱᱠᱩ ᱯᱩᱞᱤᱥ ᱠᱚ ᱛᱤᱸᱜᱩ ᱟᱠᱟᱱᱟ, ᱵᱟᱠᱚ ᱧᱮᱞ ᱴᱷᱤᱠᱟᱹᱜ ᱠᱟᱱᱟ᱾ ᱞᱮ ᱪᱟᱞᱟᱜ ᱠᱟᱹᱱᱟᱹᱧ᱾ ᱟᱨ ᱪᱮᱠᱤᱝ ᱠᱷᱚᱱᱟᱜ ᱫᱚ ᱱᱟᱦᱟᱜ ᱞᱮ ᱯᱟᱨᱚᱢ ᱠᱮᱜᱼᱟ ᱛᱟᱵᱚᱱ ᱱᱤᱛᱚᱜ ᱫᱚ᱾ ᱟᱨ ᱵᱟᱧᱪᱟᱣ ᱮᱱᱟᱞᱮ ᱱᱤᱛᱚᱜ ᱫᱚ ᱱᱟᱦᱟᱜ ᱛᱟᱵᱚᱱ᱾ ᱟᱨ ᱚᱠᱟᱨᱮ ᱡᱩᱥ ᱵᱚᱱ ᱧᱩᱭᱟ, ᱨᱟᱡᱩ ᱫᱟ? ᱱᱚᱰᱮ᱾ बिना नमक, ᱟᱢᱟᱜ ᱜᱮ ᱦᱟᱛᱟᱣ ᱢᱮ᱾ बिना नमक वाला है, दीजिए मेरे को बिना नमक वाला। ᱟᱨ ᱱᱚᱣᱟ ᱫᱚ ᱱᱟᱦᱟᱜ ᱵᱩᱞᱩᱝ ᱵᱟᱭ ᱞᱟᱜᱟᱣ ᱠᱟᱱᱟ ᱛᱟᱵᱚᱱ᱾ ᱵᱟᱵᱟ, ᱵᱚᱸᱜᱟ ᱟᱹᱰᱤ ᱰᱷᱮᱨ ᱠᱚᱲᱮ ᱠᱤᱫᱤᱧᱟ᱾ ᱵᱚᱸᱜᱟ ᱧᱚᱜ ᱞᱟᱹᱜᱤᱫ ᱛᱟᱵᱚᱱ ᱞᱮᱸᱜᱟ ᱛᱤ ᱛᱮᱜᱮ᱾ ᱞᱟᱡ ᱦᱟᱹᱥᱩ, ᱵᱚᱦᱚᱜ ᱦᱟᱹᱥᱩ ᱠᱚ ᱡᱮᱢᱚᱱ ᱟᱞᱚ ᱧᱟᱢᱤᱧ ᱢᱟ᱾ ᱵᱚᱠᱚᱧ, ᱦᱮᱞᱢᱮᱴ ᱫᱚ ᱛᱩᱫ ᱢᱮ, ᱪᱮ ᱦᱮᱞᱢᱮᱴ ᱠᱟᱛᱮᱫ ᱜᱮᱢ ᱧᱩᱭᱟ? ᱡᱤᱵᱚᱱ ᱠᱚ ᱟᱹᱪᱩᱨ ᱨᱩᱣᱟᱹᱲ ᱠᱤᱪᱷᱤ ᱤᱭᱟᱹ ᱧᱚᱜ ᱱᱟ, ᱵᱟᱧᱪᱟᱣ ᱫᱷᱟᱨᱟᱢ ᱵᱩᱡᱷᱟᱹᱣ ᱧᱚᱜ ᱠᱮᱜᱼᱟ? ᱟᱹᱰᱤ ᱫᱤᱱ ᱯᱚᱨᱮ ᱧᱟᱯᱟᱢ ᱠᱷᱟᱹᱛᱤᱨ ᱚᱱᱟ ᱨᱮ ᱠᱷᱚᱡ᱾ ᱦᱳᱭ᱾ ᱞᱟᱹᱭ ᱢᱮ ᱢᱟ᱾ ᱟᱢ ᱞᱟᱹᱭ ᱢᱮ ᱢᱟ᱾ ᱤᱧ ᱫᱚ ᱵᱟᱹᱧ ᱞᱟᱹᱭᱟ᱾ ᱦᱮᱸ? ᱞᱟᱹᱭ ᱢᱮᱥᱮ, ᱩᱱᱟᱹᱜ ᱫᱤᱱ ᱯᱚᱨᱮᱢ ᱦᱤᱡᱩᱜ ᱠᱟᱱᱟ ᱵᱷᱤᱰᱤᱭᱳ ᱨᱮ, ᱠᱚᱢ ᱥᱮ ᱠᱚᱢ ᱟᱢᱟᱜ ᱢᱚᱪᱟᱛᱮ ᱠᱤᱪᱷᱩ ᱢᱤᱫ ᱵᱟᱨ ᱯᱚᱨ ᱨᱚᱲ ᱞᱟᱸᱫᱟ ᱠᱟᱹᱴᱤᱡ ᱮᱢ ᱟᱹᱲᱛᱤ ᱧᱚᱜ ᱠᱚ ᱠᱷᱟᱱ, ᱢᱟᱱᱮ ᱡᱟᱦᱟᱸ ᱛᱤᱱᱟᱹᱜ ᱠᱚ ᱧᱮᱧᱮᱞᱮᱫᱼᱟ ᱩᱱᱠᱩ ᱦᱚᱸ ᱨᱟᱹᱥᱠᱟᱹ ᱫᱷᱟᱨᱟ ᱠᱚ ᱵᱩᱡᱷᱟᱹᱣᱟ᱾ ᱱᱤᱛᱚᱜ ᱢᱟ ᱟᱹᱰᱤ ᱫᱤᱱ ᱢᱮᱱᱟᱢ ᱜᱮ ᱫᱚ᱾ ᱛᱟᱦᱮᱸ ᱫᱚ᱾ 1 ᱥᱟᱞ ᱵᱟᱞᱟᱝ ᱧᱟᱯᱟᱢ ᱞᱮᱱᱟ᱾ ᱦᱳᱭ, 1 ᱥᱟᱞ ᱫᱚ ᱵᱟᱞᱟᱝ ᱧᱟᱯᱟᱢ ᱞᱮᱱ ᱜᱮᱭᱟ᱾ ᱟᱫᱚ ᱯᱩᱭᱞᱩ ᱫᱷᱟᱣ ᱵᱷᱤᱰᱤᱭᱳ ᱨᱮᱢ ᱫᱮᱠᱷᱟᱜ ᱠᱟᱱᱟ ᱪᱮ 1 ᱥᱟᱞ ᱵᱟᱫ, ᱠᱤᱪᱷᱩ ᱫᱚ ᱯᱩᱭᱞᱩ ᱫᱷᱟᱣ ᱨᱮᱫᱚ ᱡᱟᱦᱟᱱᱟᱜ ᱜᱮᱠᱚ ᱨᱚᱲ ᱧᱚᱜ ᱜᱮᱭᱟ᱾ ᱡᱟᱦᱟᱸ ᱫᱚ ᱯᱷᱤᱨᱤ ᱞᱟᱝ ᱛᱟᱦᱮᱸ ᱩᱱ ᱡᱚᱠᱷᱚᱱ ᱨᱚᱲᱟ᱾ ᱟᱪᱪᱷᱟ᱾ ᱡᱟᱦᱟᱸ ᱛᱤᱥ ᱡᱤᱞ ᱠᱚᱵᱚᱱ ᱡᱚᱢᱟ᱾ ᱟᱪᱪᱷᱟ᱾ ᱟᱨ ᱨᱚᱧᱡᱤᱛ ᱵᱚᱠᱚᱧ ᱜᱮ ᱢᱟ ᱪᱮᱫ ᱠᱚ ᱞᱟᱹᱭ ᱧᱚᱜ ᱢᱮ ᱵᱷᱤᱰᱤᱭᱳ ᱨᱮ᱾ ᱴᱷᱤᱠ ᱜᱮᱭᱟ, ᱟᱢ ᱞᱟᱹᱭ ᱟᱠᱚ ᱛᱚ ᱰᱟᱹᱝᱨᱤ ᱠᱚ ᱪᱤᱞᱤ ᱠᱚ ᱮᱢᱟ ᱠᱚᱣᱟ? ᱰᱟᱹᱝᱨᱤ ᱠᱚ ᱧᱟᱢ ᱨᱩᱣᱟᱹᱲ ᱠᱮᱫ ᱠᱚᱣᱟᱹᱧ᱾ ᱚᱠᱚᱭ ᱴᱷᱮᱱ? ᱚᱠᱚᱭ ᱤᱫᱤ ᱞᱮᱫ? ᱟᱨ ᱰᱟᱹᱝᱨᱤ ᱡᱩᱫᱤ ᱦᱩᱱᱟᱹᱝ ᱠᱚ ᱟᱫ ᱩᱛᱟᱹᱨ ᱠᱚᱜ ᱠᱷᱟᱱ ᱫᱚ ᱦᱩᱱᱟᱹᱝ ᱵᱚᱠᱚᱧ ᱟᱢ ᱜᱮ ᱩᱫᱷᱟᱹᱨᱤᱧ ᱠᱚᱭ ᱠᱮᱫ ᱢᱮᱭᱟ᱾ ᱩᱫᱷᱟᱹᱨ ᱦᱩᱱᱟᱹᱧ ᱠᱚᱭ ᱠᱮᱫ ᱢᱮᱭᱟ, ᱰᱟᱹᱝᱨᱤ ᱦᱩᱱᱟᱹᱧ ᱟᱫ ᱠᱮᱫ ᱠᱚ ᱠᱷᱟᱱ᱾ ᱮᱢᱟᱜ ᱫᱤᱧᱟᱢ ᱪᱮ ᱦᱩᱱᱟᱹᱝ ᱵᱟᱝ? ᱟᱨ ᱛᱟᱵᱚᱱ ᱱᱚᱜᱼᱚ ᱱᱚᱝᱠᱟ ᱥᱤᱛᱩᱝ ᱥᱤᱛᱩᱝ ᱞᱮ ᱧᱩᱭᱮᱫᱼᱟ ᱱᱟᱦᱟᱜ ᱡᱩᱥ, ᱟᱨ ᱯᱨᱮᱠᱴᱤᱥ ᱛᱮ ᱛᱟᱵᱚᱱ ᱟᱹᱰᱤ ᱦᱚᱨ ᱦᱚᱲᱚᱡ ᱜᱮ ᱵᱩᱡᱷᱟᱹᱜ ᱠᱟᱱᱟ᱾ ᱟᱨ ᱵᱟᱨ ᱜᱞᱟᱥ ᱠᱟᱛᱮ ᱫᱚ ᱱᱟᱦᱟᱜ ᱞᱮ ᱧᱩ ᱜᱚᱫ ᱠᱮᱜᱼᱟ᱾ ᱟᱨ ᱤᱧ ᱫᱚ ᱵᱟᱨ ᱜᱞᱟᱥ ᱠᱷᱟᱱ ᱜᱤᱧ ᱴᱷᱟᱸᱰᱟᱭᱮᱱᱟ ᱛᱟᱵᱚᱱ, ᱡᱟᱹᱥᱛᱤ ᱵᱟᱹᱧ ᱧᱩᱭᱟ, ᱪᱮᱫᱟᱜ ᱥᱮ ᱱᱟᱦᱟᱜ ᱱᱤᱛᱚᱜ ᱟᱨᱦᱚᱸ ᱫᱟᱠᱟ ᱡᱚᱢ ᱦᱩᱭᱩᱜᱼᱟ᱾ ᱟᱫᱚ ᱨᱟᱡᱩ ᱫᱟ ᱜᱮ ᱪᱮᱫ ᱞᱮᱠᱟ ᱟᱨ ᱢᱤᱫ ᱜᱞᱟᱥ ᱜᱟᱱᱮᱢ ᱧᱩᱭᱟ ᱥᱮ ᱵᱟᱝᱟ? ᱦᱩᱭᱱᱟ᱾ ᱟᱨ ᱞᱚᱪᱷᱢᱚᱱ ᱫᱟ ᱫᱚ ᱡᱟᱹᱥᱛᱤ ᱵᱟᱭ ᱧᱩ ᱞᱟᱜᱼᱟ, ᱢᱤᱫ ᱜᱞᱟᱥ ᱜᱮ ᱧᱩ ᱠᱮᱜᱼᱟ, ᱪᱮᱫᱟᱜ ᱥᱮ ᱟᱹᱠ ᱨᱟᱥᱟ ᱡᱩᱫᱤ ᱡᱟᱹᱥᱛᱤᱢ ᱧᱩᱭᱟ ᱢᱟᱫᱟᱜᱼᱟ, ᱢᱟᱫᱟ ᱧᱟᱧᱟᱢᱟ᱾ ᱟᱨ ᱞᱚᱪᱷᱢᱚᱱ ᱫᱟ ᱫᱚ ᱚᱱᱟ ᱢᱟᱫᱟᱜ ᱠᱟᱱᱟ᱾ ᱢᱟᱫᱟᱜ ᱠᱟᱱ ᱜᱤᱭᱟᱹᱧ᱾ ᱚᱱᱟᱛᱮ ᱱᱟᱦᱟᱜ ᱢᱤᱫ ᱜᱞᱟᱥ ᱜᱮ ᱧᱩ ᱠᱮᱜᱼᱟ ᱱᱩᱭ ᱫᱚ᱾ ᱦᱳᱭ᱾ ᱟᱨ ᱨᱚᱧᱡᱤᱛ ᱵᱚᱠᱚᱧ ᱫᱚ ᱱᱚᱣᱟ ᱢᱮᱥᱟ ᱯᱮ ᱜᱤᱞᱟᱹᱥ, ᱯᱮ ᱜᱤᱞᱟᱹᱥ ᱥᱮ ᱵᱚᱠᱚᱧ? ᱚᱱᱟ ᱤᱭᱟᱹ ᱵᱟᱞᱟ ᱫᱚ ᱩᱱᱟᱹᱜ ᱵᱟᱭ ᱥᱤᱵᱤᱞᱟ, ᱚᱱᱠᱟ ᱢᱤᱰᱤᱭᱟᱢ ᱢᱮᱱᱟᱭᱟ ᱤᱧᱟᱹᱜ᱾ ᱚᱱᱠᱟ ᱡᱮᱢᱮᱫ ᱠᱟᱹᱧ ᱫᱚ᱾ ᱪᱮᱫ ᱞᱮᱠᱟᱧ ᱵᱷᱤᱰᱤᱭᱳ, ᱪᱮᱫ ᱞᱮᱠᱟᱧ ᱵᱮᱱᱟᱣᱟ ᱛᱚᱵᱮ ᱢᱟ ᱞᱟᱹᱭ ᱢᱮ᱾ ᱪᱮᱫᱟᱜ ᱱᱩᱭ ᱜᱮ ᱵᱮᱱᱟᱣ ᱛᱮ ᱮᱢᱟᱫ ᱞᱮᱭᱟᱭ᱾ ᱦᱮᱸ? ᱞᱟᱹᱭ ᱢᱮ, ᱱᱩᱭ ᱵᱮᱱᱟᱣ ᱛᱮ ᱮᱢᱟᱫ ᱞᱮᱭᱟᱭ᱾ ᱱᱩᱭ ᱜᱮ ᱵᱮᱱᱟᱣ ᱛᱮ ᱮᱢᱟᱫ ᱞᱮᱭᱟᱭ᱾ ᱟᱫᱚ ᱱᱟᱦᱟᱜ ᱜᱳᱵᱤᱱᱫᱯᱩᱨ ᱤᱭᱟᱹ ᱠᱟᱱᱟ ᱛᱟᱵᱚᱱ, ᱫᱩᱨᱜᱟ ᱢᱚᱱᱫᱤᱨ ᱪᱷᱚᱠ ᱠᱚ ᱱᱟᱦᱟᱜ᱾ ᱟᱨ ᱱᱚᱰᱮ ᱠᱷᱚᱱᱟᱜ ᱫᱚ ᱱᱟᱦᱟᱜ ᱤᱧ ᱫᱚ ᱯᱟᱠᱟ ᱯᱟᱠᱤ 300 ᱢᱤᱴᱟᱨ ᱜᱟᱱ ᱱᱚᱰᱮ ᱠᱷᱚᱱᱟᱜ ᱥᱟᱺᱜᱤᱧ ᱨᱮ ᱢᱤᱱᱟᱹᱧᱟ᱾ ᱴᱷᱤᱠ ᱜᱮᱭᱟ ᱛᱚᱵᱮ ᱢᱟ, ᱵᱟᱭ ᱵᱟᱭ ᱛᱮᱦᱮᱧ ᱞᱟᱹᱜᱤᱫ ᱫᱚ᱾ The next day. ᱟᱨ ᱛᱟᱵᱚᱱ ᱛᱮᱦᱮᱧ ᱫᱚ ᱱᱟᱦᱟᱜ 3 ᱛᱟᱹᱨᱤᱠᱷ ᱠᱟᱱᱟ, ᱟᱨ ᱦᱚᱞᱟ ᱯᱨᱮᱠᱴᱤᱥ ᱠᱷᱚᱱᱟᱜ ᱦᱮᱡ ᱠᱟᱛᱮ ᱢᱟ ᱯᱩᱨᱟᱹ ᱟᱨᱟᱢ ᱵᱟᱲᱟ, ᱨᱮᱥᱴ ᱵᱟᱲᱟ ᱦᱩᱭᱱᱟ ᱛᱟᱵᱚᱱ, ᱠᱚᱲᱟ ᱡᱟᱹᱯᱤᱫ ᱦᱩᱭᱱᱟ᱾ ᱟᱨ ᱟᱹᱭᱩᱵ ᱮᱱ ᱠᱷᱟᱱ ᱛᱟᱵᱚᱱ ᱟᱹᱭᱩᱵ ᱵᱷᱤᱰᱤᱭᱳ ᱵᱮᱱᱟᱣ ᱵᱟᱭ ᱥᱟᱱᱟ ᱠᱤᱫᱤᱧᱟ᱾ ᱮᱱᱠᱷᱟᱱ ᱛᱮᱦᱮᱧ ᱱᱟᱦᱟᱜ 3 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ ᱠᱟᱱᱟ, ᱟᱨ ᱥᱮᱛᱟᱜ ᱥᱮᱛᱟᱜ ᱵᱮᱲᱟ ᱛᱮᱦᱮᱧ ᱵᱷᱤᱰᱤᱭᱳᱧ ᱵᱮᱱᱟᱣᱮᱫᱼᱟ ᱛᱟᱵᱚᱱ᱾ ᱱᱤᱛᱚᱜ ᱯᱨᱮᱠᱴᱤᱥ ᱱᱟᱦᱟᱜ ᱤᱧ ᱚᱰᱚᱠ ᱟᱠᱟᱱᱟ ᱛᱟᱵᱚᱱ, ᱟᱨ ᱤᱧᱟᱹᱜ ᱜᱟᱹᱰᱤ ᱛᱮᱜᱮ ᱱᱟᱦᱟᱜ ᱤᱧ ᱥᱮᱱᱚᱜᱼᱟ ᱛᱟᱵᱚᱱ, ᱟᱨ ᱮᱠᱞᱟ ᱜᱮ ᱱᱟᱦᱟᱜ ᱤᱧ ᱥᱮᱱᱚᱜᱼᱟ᱾ ᱟᱨ ᱩᱱᱤ ᱡᱚᱴᱟᱣ ᱠᱚᱲᱟ ᱫᱚ ᱱᱟᱦᱟᱜ ᱰᱤᱭᱩᱴᱤ ᱩᱴᱷᱟᱹᱣᱮᱱᱟ ᱛᱟᱵᱚᱱ, ᱚᱱᱟ ᱨᱩᱢ ᱨᱮᱜᱮ ᱱᱟᱦᱟᱜ ᱞᱤᱧ ᱛᱟᱦᱮᱱ ᱠᱟᱱᱟ᱾ ᱟᱨ ᱛᱮᱦᱮᱧ ᱫᱚ ᱱᱟᱦᱟᱜ ᱯᱷᱨᱮᱱᱰᱞᱤ ᱢᱮᱪ ᱢᱮᱱᱟᱜᱼᱟ, ᱢᱮᱱᱫᱚ ᱱᱟᱦᱟᱜ ᱠᱞᱟᱥᱤᱠ 8 ᱥᱟᱞᱟᱜ᱾ ᱟᱨ ᱤᱧ ᱦᱚᱸ ᱛᱟᱵᱚᱱ, ᱤᱱᱡᱩᱨᱤ ᱯᱚᱨᱮ ᱱᱟᱦᱟᱜ ᱢᱮᱪ ᱜᱮ ᱵᱟᱹᱧ ᱠᱷᱮᱞ ᱟᱠᱟᱫᱼᱟ ᱛᱟᱵᱚᱱ᱾ ᱟᱫᱚ ᱛᱮᱦᱮᱧᱟᱜ ᱢᱮᱪ ᱤᱧ ᱠᱷᱮᱞᱟ ᱪᱮ ᱵᱟᱝᱟ, ᱟᱨ ᱦᱚᱞᱟ ᱵᱟᱝ ᱢᱟᱫᱷᱮᱨ ᱢᱟᱱᱮ 1 ᱛᱟᱹᱨᱤᱠᱷ ᱱᱟᱦᱟᱜ ᱤᱧ ᱦᱮᱡ ᱟᱠᱟᱱᱟ᱾ ᱟᱫᱚ ᱛᱮᱦᱮᱧᱟᱜ ᱢᱮᱪ ᱤᱧ ᱠᱷᱮᱞᱟ ᱪᱮ ᱵᱟᱝᱟ ᱱᱟᱦᱟᱜ, ᱚᱱᱟ ᱢᱟ ᱵᱟᱹᱧ ᱴᱷᱟᱹᱣᱠᱟᱹ ᱟᱠᱟᱫ, ᱵᱟᱹᱧ ᱰᱤᱥᱟᱭᱤᱰ ᱟᱠᱟᱫ᱾ ᱱᱤᱛᱚᱜ ᱱᱟᱦᱟᱜ ᱢᱚᱭᱫᱟᱱ ᱥᱮᱴᱮᱨ ᱞᱮᱱ ᱩᱛᱟᱹᱨ ᱜᱮ ᱱᱟᱦᱟᱜ ᱵᱟᱲᱟᱭᱚᱜᱼᱟ, ᱪᱮᱫᱟᱜ ᱥᱮ ᱴᱟᱴᱠᱟ ᱢᱟᱱᱮ ᱴᱟᱴᱟ ᱢᱳᱴᱚᱨᱥ ᱴᱮᱞᱠᱳ ᱯᱷᱩᱴᱵᱚᱞ ᱜᱨᱟᱣᱩᱱᱰ ᱦᱮᱡ ᱠᱟᱛᱮᱫ ᱱᱟᱦᱟᱜ ᱠᱚᱲᱟ ᱠᱚ ᱥᱟᱞᱟᱜ ᱩᱱᱟᱹᱜ ᱛᱟᱞᱢᱮᱞ ᱵᱟᱝ ᱠᱟᱛᱮᱫ ᱴᱟᱴᱠᱟ ᱢᱮᱪ ᱠᱷᱮᱞ ᱦᱚᱸ ᱠᱟᱹᱴᱤᱡ ᱱᱟᱥᱮᱱᱟᱜ ᱚᱵᱚᱥᱥᱚᱧ ᱵᱩᱡᱷᱟᱹᱣᱮᱫᱼᱟ᱾ ᱟᱨ ᱩᱱᱟᱹᱜ ᱫᱤᱱ ᱛᱟᱵᱚᱱ ᱨᱮᱥᱴ ᱤᱧ ᱛᱟᱦᱮᱸ ᱞᱮᱱᱟ ᱪᱮ ᱛᱟᱦᱮᱸᱫ ᱤᱱᱡᱩᱨᱤ ᱠᱷᱟᱹᱛᱤᱨ ᱛᱮ ᱱᱟᱦᱟᱜ᱾ ᱟᱫᱚ ᱛᱮᱦᱮᱧᱟᱜ ᱢᱮᱪ ᱤᱧ ᱠᱷᱮᱞᱮᱜᱼᱟ ᱪᱮ ᱵᱟᱝ, ᱚᱱᱟ ᱫᱚ ᱦᱟᱸᱜ ᱥᱮᱴᱮᱨ ᱞᱮᱱ ᱩᱛᱟᱹᱨ ᱵᱟᱲᱟᱭᱚᱜᱼᱟ᱾ ᱟᱫᱚ ᱚᱱᱮ ᱚᱱᱠᱟ ᱱᱟᱦᱟᱜ ᱛᱟᱵᱚᱱ ᱥᱟᱭᱱᱤᱝ ᱠᱚ ᱱᱟᱦᱟᱜ ᱦᱩᱭᱱᱟ, ᱟᱨ ᱢᱟᱱᱮ ᱪᱮᱛᱟᱱ ᱪᱮᱛᱟᱱ ᱫᱷᱟᱨᱟ ᱜᱮ ᱱᱟᱦᱟᱜ ᱥᱟᱭᱱᱤᱝ ᱫᱚ ᱦᱩᱭ ᱟᱠᱟᱱᱟ᱾ ᱟᱨ ᱚᱱᱠᱟ ᱢᱮᱱ ᱞᱮᱠᱷᱟᱱ ᱫᱚ ᱱᱟᱦᱟᱜ ᱟᱨ ᱢᱤᱫᱴᱟᱝ ᱚᱱᱟ ᱵᱚᱱᱰ ᱥᱤᱜᱽᱱᱮᱪᱟᱨ ᱫᱚ ᱱᱟᱦᱟᱜ ᱵᱟᱭ ᱦᱩᱭ ᱟᱠᱟᱱᱟ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾